ᱵᱟᱵᱚᱱᱜᱟᱸᱣ ᱟᱛᱳ ᱨᱮ ᱵᱤᱱᱟᱹ ᱯᱷᱤᱥ ᱛᱮ, ᱯᱷᱨᱤ ᱛᱮ ᱢᱤᱫ ᱫᱤᱱᱤᱭᱟ ᱴᱨᱚᱯᱷᱤ ᱯᱷᱩᱴᱵᱚᱞ ᱠᱷᱮᱞᱳᱰ ᱦᱮᱯᱨᱟᱣ ᱠᱚ ᱦᱩᱭ ᱦᱚᱪᱚ ᱠᱮᱫᱟ, ᱟᱹᱰᱤ ᱡᱟᱠ ᱡᱚᱢᱚᱠ ᱟᱨ ᱟᱹᱰᱤ ᱨᱟᱹᱥᱠᱟᱹᱣᱟᱱ ᱛᱮ᱾ ᱢᱮᱱᱠᱷᱟᱱ ᱪᱮᱫᱟᱜ ᱠᱚ ᱦᱩᱭ ᱦᱚᱪᱚ ᱠᱮᱫᱟ ᱵᱮ ᱯᱷᱤᱥ ᱛᱮ ᱢᱤᱫ ᱫᱤᱱᱤᱭᱟ ᱴᱨᱚᱯᱷᱤ ᱯᱷᱩᱴᱵᱚᱞ ᱠᱷᱮᱞᱳᱰ ᱦᱮᱯᱨᱟᱣ? ᱯᱟᱥᱮᱡ ᱡᱟᱹᱨᱩᱲ ᱜᱮ ᱱᱚᱣᱟ ᱨᱮᱭᱟᱜ ᱢᱟᱨᱟᱝ ᱜᱟᱹᱦᱤᱨ ᱠᱟᱛᱷᱟ ᱠᱚ ᱦᱮᱱᱟᱜᱼᱟ᱾ ᱢᱮᱱᱠᱷᱟᱱ ᱪᱮᱫ ᱞᱮᱠᱟᱱ ᱵᱷᱤᱛᱨᱤ ᱜᱟᱹᱦᱤᱨ ᱦᱩᱫᱤᱥ ᱛᱮ, ᱪᱮᱫ ᱠᱩᱥᱤ ᱨᱟᱹᱥᱠᱟᱹᱣᱟᱱ ᱛᱮ ᱱᱚᱝᱠᱟᱱ ᱢᱟᱨᱟᱝ ᱴᱨᱚᱯᱷᱤ ᱠᱷᱮᱞᱳᱰ ᱦᱮᱯᱨᱟᱣ ᱠᱚ ᱦᱩᱭ ᱦᱚᱪᱚ ᱠᱮᱫᱟ? ᱮᱱᱛᱮ ᱢᱟᱲᱟᱝ ᱨᱮ ᱯᱷᱩᱴᱵᱚᱞ ᱠᱷᱮᱞᱳᱰ ᱦᱮᱯᱨᱟᱣ ᱴᱟᱺᱰᱤ ᱨᱮ ᱮᱭᱟᱭ ᱜᱚᱴᱟᱝ ᱡᱷᱟᱹᱱᱰᱤ ᱠᱚ ᱦᱤᱯᱤᱲ ᱠᱮᱫᱟ ᱟᱨ ᱢᱟᱭᱟᱢ ᱜᱚᱦᱟ ᱯᱤᱸᱰ ᱨᱮ ᱵᱟᱦᱟ ᱢᱟᱞᱟ ᱠᱚ ᱟᱨᱟᱣ ᱠᱮᱫᱟ, ᱢᱤᱫ ᱪᱤᱛᱟᱹᱨ ᱫᱚᱦᱚ ᱠᱟᱛᱮ᱾ ᱢᱮᱱᱠᱷᱟᱱ ᱚᱠᱚᱭᱟᱜ ᱪᱤᱛᱟᱹᱨ ᱠᱚ ᱫᱚᱦᱚ ᱟᱨ ᱪᱮᱫᱟᱜ ᱠᱚ ᱫᱚᱦᱚ ᱠᱮᱫᱟ ᱟᱨ ᱩᱱᱤ ᱫᱚ ᱚᱠᱚᱭᱮ ᱛᱟᱦᱮᱸ ᱠᱟᱱᱟ? ᱫᱮᱞᱟ ᱵᱚᱱ ᱟᱸᱡᱚᱢ ᱯᱩᱥᱴᱟᱹᱣ ᱞᱮᱜᱮ ᱟᱛᱳ ᱨᱮᱱ ᱦᱚᱲ ᱪᱮᱫ ᱞᱮᱠᱟᱱ ᱠᱟᱛᱷᱟ ᱠᱚ ᱞᱟᱹᱭ ᱮᱫᱟ᱾ ᱢᱟᱲᱟᱝ ᱨᱮ ᱡᱚᱦᱟᱨ᱾ ᱤᱧᱟᱹᱜ ᱧᱩᱛᱩᱢ ᱥᱟᱠᱟᱨᱤᱭᱟ ᱥᱚᱨᱮᱱ ᱟᱨ ᱤᱧ ᱫᱚ ᱟᱥᱟ ᱨᱮᱱ ᱪᱮᱛᱟᱱ ᱵᱟᱹᱭᱥᱤ ᱨᱮᱱ ᱵᱷᱟᱭᱤᱥ ᱯᱨᱮᱥᱤᱰᱮᱱᱴ ᱦᱚᱸ ᱠᱟᱹᱱᱟᱹᱧ ᱟᱨ ᱥᱟᱶ ᱥᱚᱸᱜᱮ ᱛᱮ ᱱᱚᱣᱟ ᱛᱮᱦᱮᱧ ᱱᱚᱣᱟ ᱟᱛᱳ ᱨᱮᱱ ᱢᱤᱫ ᱵᱟᱥᱤᱱᱫᱟ ᱠᱟᱹᱱᱟᱹᱧ, ᱥᱮ ᱱᱚᱣᱟ ᱫᱚ ᱤᱧᱟᱹᱜ ᱡᱟᱱᱟᱢ ᱟᱛᱳ ᱠᱟᱱᱟ᱾ ᱛᱚ ᱱᱚᱝᱠᱟ ᱞᱮᱠᱟ ᱤᱧᱟᱹᱜ ᱩᱯᱨᱩᱢ ᱫᱚ᱾ ᱛᱚ ᱛᱮᱦᱮᱧ ᱱᱚᱣᱟ ᱚᱠᱟᱴᱟᱜ ᱧᱮᱞᱚᱜ ᱠᱟᱱ, ᱱᱚᱣᱟ ᱠᱟᱹᱢᱤ ᱦᱚᱨᱟ ᱫᱚ ᱢᱤᱫᱴᱮᱡ ᱥᱨᱚᱫᱷᱟᱧᱡᱚᱞᱤ, ᱢᱤᱫᱴᱮᱡ ᱚᱱᱩᱥᱴᱷᱟᱱ ᱞᱮ ᱦᱩᱭ ᱦᱚᱪᱚ ᱠᱮᱫᱟ᱾ ᱟᱨ ᱱᱚᱣᱟ ᱫᱚ ᱱᱚᱣᱟ ᱜᱮᱞᱮ ᱦᱩᱭ ᱦᱚᱪᱚ ᱠᱮᱫᱟ, ᱚᱠᱟ ᱫᱚ ᱱᱚᱣᱟ ᱫᱚᱠᱠᱷᱤᱱ ᱵᱟᱢᱩᱱᱜᱟᱸᱣ, ᱚᱠᱟᱴᱟᱜ 953 ᱱᱚᱝ ᱮᱞᱯᱤ ᱥᱠᱩᱞ ᱢᱮᱱᱟᱜ, ᱟᱨ ᱱᱚᱣᱟ ᱮᱞᱯᱤ ᱥᱠᱩᱞ ᱨᱮᱱ ᱩᱱᱤ ᱫᱚ ᱢᱤᱫᱴᱮᱡ ᱦᱮᱰᱢᱟᱥᱴᱟᱨᱮ ᱛᱟᱦᱮᱸ ᱠᱟᱱᱟ, ᱚᱠᱚᱭ ᱫᱚ ᱯᱨᱚᱭᱟᱛᱚ ᱡᱚᱭᱫᱮᱵ ᱫᱚᱛᱛᱚ᱾ ᱟᱨ ᱱᱩᱭ ᱢᱟᱦᱟᱥᱚᱭ ᱫᱚ ᱱᱚᱣᱟ ᱥᱠᱩᱞ ᱨᱮ ᱚᱱᱛᱚᱛᱚ 18 ᱵᱚᱪᱷᱚᱨ ᱫᱤᱱᱮ ᱪᱟᱹᱠᱨᱤ ᱞᱮᱫ ᱛᱟᱦᱮᱸ ᱠᱟᱱᱟᱭ᱾ ᱟᱨ ᱩᱱᱤ ᱫᱚ ᱱᱚᱣᱟ ᱟᱛᱳ ᱨᱮᱱ ᱦᱚᱲ ᱥᱚᱸᱜᱮ ᱟᱹᱰᱤ ᱦᱤᱞᱢᱤᱞᱮ ᱛᱟᱦᱮᱸ ᱠᱟᱱᱟ ᱟᱨ ᱜᱤᱫᱽᱨᱟᱹ ᱠᱚ ᱞᱟᱦᱟ ᱠᱚ ᱞᱟᱹᱜᱤᱫ ᱟᱹᱰᱤ ᱟᱸᱴᱮ ᱠᱩᱨᱩᱢᱩᱴᱩ ᱞᱮᱫᱟ᱾ ᱟᱨ ᱚᱱᱟ ᱤᱭᱟᱹᱛᱮ ᱩᱱᱤ ᱢᱤᱫᱴᱮᱡ ᱜᱩᱡᱩᱜ ᱵᱚᱭᱚᱥ ᱫᱚ ᱵᱟᱝ ᱛᱟᱦᱮᱸ ᱠᱟᱱ ᱛᱟᱭᱟ, ᱢᱮᱱᱠᱷᱟᱱ ᱟᱪᱠᱟ ᱜᱮ ᱩᱱᱤ ᱛᱮᱦᱮᱧ ᱪᱚᱴ ᱨᱮᱱᱟᱜ ᱢᱟᱹᱞᱤᱠᱟᱜ ᱢᱮᱱ ᱡᱚᱝᱟᱜ ᱞᱮᱠᱟᱛᱮ ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱭᱮᱱᱟ᱾ ᱟᱪᱠᱟ ᱜᱮ ᱵᱟᱹᱲᱤᱡ ᱪᱟᱞᱟᱣᱱᱟᱭ᱾ ᱛᱚ ᱚᱱᱟ ᱨᱮᱭᱟᱜ ᱢᱤᱫᱴᱮᱡ ᱟᱞᱮ ᱦᱚᱸ ᱟᱹᱰᱤ ᱫᱩᱠ ᱞᱮ ᱟᱹᱭᱠᱟᱹᱣ ᱠᱮᱫᱟ᱾ ᱟᱨ ᱩᱱᱤ ᱫᱚ ᱪᱟᱞᱟᱣᱮᱱ ᱟᱜᱚᱥᱴ ᱢᱟᱹᱦᱱᱟᱹ ᱨᱮ ᱵᱟᱹᱲᱤᱡ ᱪᱟᱞᱟᱣᱱᱟᱭ᱾ ᱛᱚ ᱟᱞᱮ ᱟᱹᱰᱤ ᱫᱩᱠ ᱞᱮ ᱟᱹᱭᱠᱟᱹᱣ ᱠᱮᱫᱟ᱾ ᱟᱨ ᱚᱱᱟ ᱤᱭᱟᱹ ᱛᱮᱜᱮ ᱟᱞᱮ ᱛᱮᱦᱮᱧ ᱚᱧᱪᱚᱞ ᱵᱤᱥᱮᱥ ᱨᱮ ᱱᱚᱣᱟ ᱮᱞᱟᱠᱟ ᱢᱤᱞᱟᱹᱣ ᱠᱟᱛᱮ ᱢᱤᱫᱴᱮᱡ ᱚᱱᱩᱥᱴᱷᱟᱱ ᱞᱮ ᱦᱩᱭ ᱦᱚᱪᱚ ᱠᱮᱫᱟ, ᱚᱠᱟ ᱫᱚ ᱥᱨᱚᱫᱷᱟᱧᱡᱚᱞᱤ ᱩᱱᱤ ᱟᱛᱢᱟ ᱧᱩᱛᱩᱢ ᱛᱮ ᱟᱞᱮ ᱞᱮ ᱠᱚᱭ ᱟᱹᱨᱡᱤ ᱠᱮᱫᱟ ᱴᱷᱟᱹᱠᱩᱨ ᱡᱤ ᱢᱟᱹᱞᱤᱠ ᱤᱥᱚᱨ ᱴᱷᱮᱱ᱾ ᱟᱨ ᱚᱱᱟᱜᱮ ᱟᱞᱮᱭᱟᱜ ᱤᱭᱟᱹ ᱛᱟᱦᱮᱱ ᱠᱟᱱᱟ, ᱡᱮᱢᱚᱱ ᱚᱠᱟᱴᱟᱜ ᱱᱩᱭᱮ ᱠᱩᱨᱩᱢᱩᱴᱩ ᱞᱮᱫ ᱟᱞᱮᱨᱮᱱ ᱜᱤᱫᱽᱨᱟᱹ ᱠᱚ ᱦᱟᱨᱟ ᱨᱟᱠᱟᱵ ᱠᱚ ᱞᱟᱹᱜᱤᱫ, ᱩᱱᱤ ᱟᱹᱰᱤ ᱟᱹᱰᱤ ᱟᱞᱮ ᱥᱮᱫ ᱠᱷᱚᱱ ᱚᱱᱛᱚᱨ ᱠᱷᱚᱱ ᱥᱟᱨᱦᱟᱣ ᱞᱮ ᱮᱢᱟᱭ ᱠᱟᱱᱟ᱾ ᱟᱨ ᱛᱮᱦᱮᱧ ᱚᱱᱟ ᱨᱟᱹᱥᱠᱟᱹ ᱛᱮᱜᱮ ᱟᱞᱮ ᱛᱮᱦᱮᱧ ᱩᱱᱤᱭᱟᱜ ᱚᱠᱟᱴᱟᱜ ᱥᱨᱚᱫᱷᱟᱧᱡᱚᱞᱤ ᱥᱟᱶ ᱥᱚᱸᱜᱮ ᱛᱮ ᱟᱞᱮᱭᱟᱜ ᱢᱤᱫᱴᱮᱡ ᱨᱟᱹᱥᱠᱟᱹ, ᱩᱱᱤ ᱚᱠᱟᱴᱟᱜ ᱫᱚ ᱥᱢᱚᱨᱚᱱᱮ ᱠᱟᱱ, ᱫᱤᱥᱟᱹᱭᱮᱫᱮ ᱠᱟᱱ, ᱚᱱᱟ ᱨᱮᱭᱟᱜ ᱢᱤᱫᱴᱮᱡ ᱯᱷᱩᱴᱵᱚᱞ ᱮᱱᱮᱡ ᱦᱚᱸᱞᱮ ᱱᱚᱰᱮ ᱞᱮ ᱵᱟᱹᱲᱛᱤ ᱟᱠᱟᱫᱼᱟ᱾ ᱟᱨ ᱚᱱᱟ ᱫᱚ ᱚᱣᱟᱱ ᱰᱮ ᱯᱷᱩᱴᱵᱚᱞ ᱢᱮᱪ ᱠᱟᱱᱟ᱾ ᱟᱨ ᱱᱤᱛ ᱦᱟᱹᱵᱤᱡ ᱛᱮ ᱯᱞᱮᱭᱟᱨ ᱠᱚ ᱦᱤᱡᱩᱜ ᱠᱟᱱᱟ ᱠᱚ, ᱟᱨ ᱩᱱᱠᱩ ᱫᱚ ᱦᱮᱡ ᱞᱮᱱ ᱠᱷᱟᱡ ᱜᱮ ᱱᱚᱣᱟ ᱚᱠᱟᱴᱟᱜ ᱯᱷᱩᱴᱵᱚᱞ ᱛᱮᱦᱮᱧᱟᱜ ᱠᱟᱹᱢᱤ ᱦᱚᱨᱟ ᱢᱮᱱᱟᱜ, ᱚᱱᱟ ᱦᱚᱸ ᱮᱦᱚᱵᱚᱜᱼᱟ᱾ ᱟᱨ ᱱᱤᱭᱟᱹ ᱠᱟᱱ ᱜᱮᱭᱟ ᱛᱮᱦᱮᱧᱟᱜ ᱱᱚᱣᱟ ᱚᱠᱟᱴᱟᱜ ᱯᱨᱳᱜᱨᱟᱢ ᱞᱮ ᱦᱩᱭ ᱦᱚᱪᱚ ᱠᱮᱫ᱾ ᱱᱩᱠᱩ ᱜᱤᱫᱽᱨᱟᱹ ᱠᱚᱠᱚ ᱧᱮᱞᱚᱜ ᱠᱟᱱ ᱟᱹᱰᱤ ᱨᱟᱹᱥᱠᱟᱹ ᱥᱮᱞᱮᱫ, ᱟᱨ ᱱᱩᱠᱩ ᱦᱚᱸ ᱥᱠᱩᱞ ᱠᱷᱚᱱ ᱜᱮ ᱱᱚᱰᱮ ᱠᱚ ᱦᱮᱡ ᱟᱠᱟᱱᱟ᱾ ᱟᱨ ᱱᱚᱣᱟ ᱦᱚᱸ ᱱᱤᱛᱚᱜ ᱱᱚᱰᱮ ᱪᱟᱵᱟ ᱥᱚᱸᱜᱮ ᱛᱮ ᱩᱱᱠᱩ ᱦᱚᱸ ᱥᱠᱩᱞ ᱠᱚ ᱨᱩᱣᱟᱹᱲᱟ, ᱥᱮ ᱡᱚᱛᱚ ᱢᱟᱥᱴᱟᱨ ᱱᱚᱰᱮ ᱢᱮᱱᱟᱜ ᱠᱚᱣᱟ᱾ ᱟᱹᱰᱤ ᱨᱟᱹᱥᱠᱟᱹ ᱥᱮ ᱢᱤᱫᱴᱮᱡ ᱩᱱᱤᱭᱟᱜ ᱟᱛᱢᱟ ᱡᱮᱢᱚᱱ ᱥᱟᱱᱛᱤ ᱨᱮ ᱛᱟᱦᱮᱱ ᱛᱟᱭ, ᱚᱱᱟ ᱟᱞᱮ ᱛᱮᱦᱮᱧ ᱞᱮ ᱠᱚᱭ ᱟᱹᱨᱡᱤ ᱠᱮᱫᱟ᱾ ᱟᱹᱰᱤ ᱡᱚᱛᱷᱟᱛ ᱜᱮᱭᱟ᱾ ᱟᱨ ᱡᱚᱠᱷᱚᱱ ᱩᱱᱤ ᱦᱮᱰᱢᱟᱥᱴᱟᱨ ᱱᱚᱰᱮ ᱠᱷᱟᱹᱞᱤᱭᱮᱱᱟᱭ, ᱟᱨ ᱟᱞᱮ ᱦᱚᱸ SMC ᱟᱜ ᱠᱩᱨᱩᱢᱩᱴᱩ ᱞᱮᱠᱟᱛᱮ, ᱟᱛᱳ ᱠᱚᱣᱟᱜ ᱡᱚᱛᱚ ᱜᱚᱲᱚ ᱥᱚᱯᱚᱦᱚᱫ ᱞᱮᱠᱟᱛᱮ ᱟᱹᱰᱤ ᱟᱸᱴ ᱞᱮ ᱠᱩᱨᱩᱢᱩᱴᱩ ᱠᱮᱫᱟ᱾ ᱟᱞᱮ ᱚᱯᱷᱤᱥᱤᱭᱟᱞ ᱚᱠᱟᱴᱟᱜ ᱠᱟᱹᱢᱤ ᱠᱚ ᱛᱟᱦᱮᱸ ᱠᱟᱱ, ᱟᱞᱮ ᱫᱟᱹᱣᱲᱟᱹ ᱫᱟᱹᱣᱲᱤ ᱠᱮᱫᱟᱞᱮ᱾ ᱟᱨ ᱛᱮᱦᱮᱧ ᱩᱱᱤᱭᱟᱜ ᱡᱟᱭᱜᱟ ᱨᱮ ᱟᱹᱰᱤ ᱩᱥᱟᱹᱨᱟ ᱜᱮ ᱯᱷᱤᱞᱟᱯ ᱦᱩᱭᱱᱟ, ᱟᱨ ᱚᱠᱟᱴᱟᱜ ᱦᱮᱰᱢᱟᱥᱴᱟᱨ ᱨᱮᱭᱟᱜ ᱢᱤᱫᱴᱮᱡ ᱵᱮᱞᱮᱱᱥ ᱛᱟᱦᱮᱸ ᱠᱟᱱ, ᱚᱱᱟ ᱫᱚ ᱯᱷᱤᱞᱟᱯ ᱦᱩᱭᱱᱟ᱾ ᱟᱨ ᱱᱤᱛᱚᱜ ᱩᱱᱤ ᱦᱮᱰᱢᱟᱥᱴᱟᱨ ᱚᱠᱟᱴᱟᱜ ᱱᱟᱣᱟ ᱪᱟᱨᱡᱽ ᱮ ᱧᱟᱢ ᱟᱠᱟᱫ, ᱩᱱᱤ ᱦᱚᱸ ᱱᱚᱰᱮ ᱛᱮᱦᱮᱧ ᱟᱵᱚ ᱥᱟᱢᱟᱝ ᱨᱮ ᱛᱤᱸᱜᱩ ᱢᱮᱱᱟᱭᱟ᱾ ᱟᱨ ᱩᱱᱤ ᱫᱚᱭ ᱦᱩᱭᱩᱜ ᱠᱟᱱᱟ ᱱᱤᱛᱚᱜ ᱚᱠᱚᱭᱴᱟᱜ ᱱᱟᱣᱟ ᱪᱟᱨᱡᱽ ᱮ ᱧᱟᱢ ᱟᱠᱟᱫ, ᱩᱱᱤ ᱫᱚ ᱦᱩᱭᱱᱟ ᱢᱟᱱᱚᱛᱟᱱ ᱥᱩᱵᱨᱚᱛᱚ ᱫᱮᱵᱽᱱᱟᱛᱷ ᱢᱚᱦᱟᱥᱚᱭ᱾ ᱩᱱᱤ ᱫᱚ ᱱᱤᱛᱚᱜ ᱦᱮᱰ ᱴᱤᱪᱟᱨ ᱞᱮᱠᱟᱛᱮ ᱱᱚᱰᱮ ᱪᱟᱨᱡᱽ ᱮ ᱮᱢ ᱦᱚᱪᱚ ᱟᱠᱟᱱᱟ᱾ ᱟᱫᱚ ᱱᱚᱝᱠᱟ ᱞᱮᱠᱟ ᱠᱟᱱᱟ, ᱱᱚᱣᱟ ᱯᱨᱟᱭᱤᱡᱽ ᱫᱚ ᱡᱟᱦᱟᱱ ᱯᱟᱭᱥᱟ ᱠᱚ ᱥᱮ ᱤᱭᱟᱹ ᱠᱚᱫᱚ ᱵᱟᱞᱮ ᱫᱚᱦᱚ ᱟᱠᱟᱫᱼᱟ᱾ ᱟᱨ ᱡᱮᱦᱮᱛᱩ ᱟᱵᱚ ᱢᱟ ᱢᱮᱪ ᱢᱮᱱ ᱞᱮᱠᱷᱟᱡ ᱢᱟ ᱥᱮ ᱢᱤᱫᱴᱮᱡ ᱯᱷᱩᱴᱵᱚᱞ ᱢᱮᱱ ᱞᱮᱠᱷᱟᱡ ᱢᱤᱫᱴᱮᱡ ᱴᱨᱚᱯᱷᱤ ᱛᱟᱦᱮᱱᱟ, ᱥᱮ ᱞᱟᱦᱟ ᱫᱤᱱ ᱠᱚᱨᱮ ᱫᱚ ᱥᱤᱞᱰ ᱠᱚ ᱮᱢᱟ ᱠᱚ ᱠᱟᱱ ᱛᱟᱦᱮᱸ ᱠᱟᱱᱟ᱾ ᱛᱚ ᱛᱮᱦᱮᱧ ᱫᱚ ᱟᱞᱮ ᱫᱚ ᱴᱨᱚᱯᱷᱤ ᱞᱮ ᱠᱤᱨᱤᱧ ᱠᱟᱜᱼᱟ ᱥᱮ ᱴᱨᱚᱯᱷᱤ ᱞᱮ ᱡᱩᱴᱟᱹᱣ ᱠᱟᱜᱼᱟ ᱩᱱᱠᱩ ᱯᱞᱮᱭᱟᱨ ᱠᱚ ᱮᱢᱟ ᱠᱚ ᱞᱟᱹᱜᱤᱫ᱾ ᱟᱨ ᱟᱹᱰᱤ ᱨᱟᱹᱥᱠᱟᱹ ᱥᱮᱞᱮᱫ ᱩᱱᱠᱩ ᱫᱚ ᱛᱮᱦᱮᱧ ᱴᱨᱚᱯᱷᱤ ᱛᱮ ᱩᱱᱠᱩ ᱫᱚᱞᱮ ᱢᱟᱱ ᱥᱚᱱᱢᱟᱱ ᱞᱮ ᱮᱢᱟ ᱠᱚᱣᱟ᱾ ᱟᱨ ᱡᱚᱭᱮᱱ ᱯᱷᱤᱥ ᱫᱚ ᱱᱚᱣᱟ ᱨᱮᱫᱚ ᱵᱟᱹᱱᱩᱜᱼᱟ, ᱚᱱᱠᱟ ᱯᱷᱨᱤ ᱤᱭᱟᱹ ᱠᱟᱱᱟ, ᱮᱱᱴᱨᱤ ᱠᱟᱱᱟ᱾ ᱟᱨ ᱩᱱᱠᱩ ᱫᱚ ᱟᱞᱮ ᱥᱮᱫ ᱠᱷᱚᱱ ᱢᱟᱱ ᱥᱚᱱᱢᱟᱱ ᱞᱮᱠᱟᱛᱮ ᱴᱨᱚᱯᱷᱤ ᱞᱮ ᱮᱢᱟ ᱠᱚᱣᱟ᱾ ᱴᱤᱢ ᱫᱚ ᱟᱴᱴᱤ ᱴᱤᱢ ᱠᱟᱱᱟ᱾ ᱱᱚᱣᱟ ᱠᱚ ᱟᱞᱮ ᱱᱚᱣᱟ ᱫᱚᱠᱠᱷᱤᱱ ᱵᱟᱢᱚᱱᱜᱟᱸᱣ 953 ᱱᱚᱝ ᱫᱚᱠᱠᱷᱤᱱ ᱵᱟᱢᱚᱱᱜᱟᱸᱣ LP school ᱨᱮᱱ SMC ᱨᱮᱱ ᱯᱨᱮᱥᱤᱰᱮᱱᱴ ᱠᱟᱹᱱᱟᱹᱧ᱾ ᱟᱨ ᱛᱮᱦᱮᱧ ᱟᱯᱮᱭᱟᱜ ᱥᱠᱩᱞ ᱨᱮᱱ ᱡᱟᱦᱟᱸ ᱫᱚ ᱦᱮᱰ ᱴᱤᱪᱟᱨ ᱛᱟᱦᱮᱸ ᱠᱟᱱᱟ, ᱩᱱᱤ ᱫᱚ ᱵᱚᱸᱜᱟ ᱛᱟᱞᱟᱭᱮᱱᱟ, ᱟᱢ ᱪᱮᱫ ᱮᱢ ᱢᱮᱱᱟ? ᱱᱚᱣᱟ ᱜᱮ ᱟᱞᱮ ᱢᱮᱱᱟ, ᱩᱱᱤ ᱵᱚᱸᱜᱟᱭ ᱛᱟᱞᱟ ᱠᱷᱟᱱ ᱟᱞᱮ ᱡᱚᱛᱚ SMC ᱨᱮᱱ ᱠᱷᱚᱱ ᱮᱦᱚᱵ ᱠᱟᱛᱮ ᱟᱞᱮ ᱡᱚᱛᱚ ᱱᱚᱣᱟ ᱟᱹᱛᱩ ᱯᱟᱲᱟ ᱨᱮᱱ ᱠᱚ ᱟᱹᱰᱤ ᱫᱩᱠ ᱞᱮ ᱵᱩᱡᱷᱟᱹᱣ ᱠᱮᱫᱟ᱾ ᱚᱱᱟ ᱠᱷᱟᱹᱛᱤᱨ ᱛᱮ ᱟᱞᱮ ᱱᱚᱣᱟ ᱛᱮᱦᱮᱧᱟᱜ ᱚᱠᱟᱴᱟᱜ ᱚᱱᱟ ᱥᱨᱚᱫᱷᱟᱧᱡᱚᱞᱤ ᱚᱱᱩᱥᱴᱷᱟᱱ ᱫᱚᱞᱮ ᱜᱚᱴᱟ ᱠᱮᱫᱟ᱾ ᱟᱨ ᱚᱱᱟ ᱥᱚᱸᱜᱮ ᱥᱟᱶ ᱥᱟᱶᱛᱮ ᱛᱮᱦᱮᱧᱟᱜ ᱟᱞᱮ ᱢᱤᱫ ᱫᱤᱱᱤᱭᱟ ᱯᱷᱩᱴᱵᱚᱞ ᱮᱱᱮᱡ ᱞᱮ ᱦᱩᱭ ᱦᱚᱪᱚ ᱞᱮ ᱜᱚᱴᱟ ᱟᱠᱟᱫᱼᱟ᱾ ᱧᱩᱛᱩᱢ ᱫᱚ ᱥᱨᱤ ᱡᱮᱴᱷᱟ ᱢᱟᱨᱰᱤ᱾ ᱛᱚ ᱤᱧ ᱫᱚ ᱱᱚᱣᱟ ᱜᱤᱧ ᱢᱮᱱ ᱠᱮᱭᱟ ᱡᱮ ᱟᱞᱮ 953 ᱱᱚᱝ ᱫᱚᱠᱠᱷᱤᱱ ᱵᱟᱢᱩᱱᱜᱟᱸᱣ ᱨᱮ ᱥᱨᱤ ᱡᱚᱭᱫᱮᱵ ᱫᱚᱛᱛᱚ ᱦᱮᱰ ᱢᱟᱥᱴᱟᱨᱮ ᱛᱟᱦᱮᱸ ᱠᱟᱱᱟ᱾ ᱟᱨ ᱩᱱᱤ ᱫᱚ ᱴᱚᱞᱟ ᱨᱮᱱ ᱥᱟᱶ ᱥᱚᱸᱜᱮ ᱛᱮ ᱟᱹᱰᱤ ᱢᱤᱞᱟᱹᱣ ᱜᱮ ᱛᱟᱦᱮᱸ ᱠᱟᱱᱟ᱾ ᱟᱨ ᱢᱤᱞᱟᱹᱣ ᱠᱷᱟᱹᱛᱤᱨ ᱛᱮ ᱢᱟᱱᱮ ᱥᱠᱩᱞ ᱠᱚ ᱢᱚᱴᱟᱢᱩᱴᱤ ᱟᱹᱰᱤ ᱢᱚᱡᱽ ᱜᱮ ᱵᱮᱱᱟᱣ ᱠᱮᱫᱟ ᱟᱞᱮᱭᱟᱜ ᱜᱚᱲᱚ ᱥᱚᱦᱚᱫ ᱠᱟᱛᱮ᱾ ᱟᱨ ᱦᱩᱭ ᱫᱟᱲᱮᱭᱟᱜᱼᱟ ᱢᱟᱱᱮ ᱢᱚᱡᱽ ᱮ ᱛᱟᱦᱮᱱ ᱠᱷᱟᱡ ᱟᱨ ᱵᱮᱱᱟᱣ ᱤᱫᱤ ᱠᱮᱭᱟ, ᱢᱮᱱᱠᱷᱟᱱ ᱵᱷᱟᱵᱽᱱᱟ ᱨᱮᱱᱟᱜ ᱠᱟᱛᱷᱟ, ᱚᱱᱮ ᱟᱪᱠᱟ ᱜᱮ ᱡᱤᱨᱟᱹᱣ ᱮᱱᱟᱭ᱾ ᱠᱞᱟᱥ ᱠᱚ ᱟᱹᱰᱤ ᱢᱚᱡᱽ ᱜᱮ ᱪᱟᱞᱟᱜ ᱠᱟᱱ ᱛᱟᱦᱮᱸᱫ᱾ ᱟᱹᱰᱤ ᱢᱚᱡᱽ ᱮ ᱪᱟᱞᱟᱣᱮᱫ ᱠᱟᱱ ᱛᱟᱦᱮᱸᱫ᱾ ᱟᱨ ᱩᱱᱤ ᱚᱠᱛᱮ ᱨᱮ ᱜᱤᱫᱽᱨᱟᱹ ᱠᱚᱦᱚᱸ ᱢᱚᱴᱟᱢᱩᱴᱤ ᱱᱤᱛ ᱟᱭᱢᱟ ᱦᱟᱹᱵᱤᱡ ᱠᱚ ᱯᱟᱲᱦᱟᱣ ᱠᱮᱫᱟ᱾